ᱦᱮᱸ ᱜᱚᱢᱠᱮ, CRI office ᱨᱮ ᱜᱚᱱᱚ ᱰᱮᱯᱩᱴᱮᱥᱚᱱ ᱵᱟᱨᱮᱛᱮ ᱵᱟᱨ ᱯᱮ ᱠᱟᱛᱷᱟ ᱞᱟᱹᱭ ᱢᱮ ᱛᱟᱵᱚᱱ᱾ ᱦᱮᱸ, ᱛᱮᱦᱮᱧ ᱱᱚᱰᱮ United Forum of All Adivasi Organizations ᱯᱟᱦᱴᱟ ᱠᱷᱚᱱ CRI ᱫᱚᱯᱛᱚᱨ ᱨᱮ ᱰᱮᱯᱩᱴᱮᱥᱚᱱ ᱮᱢ ᱦᱮᱡ ᱦᱩᱭ ᱟᱠᱟᱱᱟ᱾ ᱛᱚ ᱟᱵᱚ ᱵᱚ ᱵᱟᱰᱟᱭᱟ ᱡᱮ ᱟᱵᱚ ᱱᱚᱣᱟ ᱯᱚᱪᱷᱤᱢ ᱵᱟᱝᱞᱟ ᱨᱮ ᱱᱩᱱᱟᱹᱜ ᱯᱷᱮᱠ ST certificate ᱧᱟᱢᱚᱜ ᱠᱟᱱᱟ, ᱡᱟᱦᱟᱸ ᱫᱚ ᱟᱹᱰᱤ ᱦᱟᱦᱟᱲᱟᱜ᱾ ᱢᱮᱱᱠᱷᱟᱱ ᱚᱱᱠᱟᱱ ᱢᱤᱫ ᱯᱚᱨᱤᱥᱛᱷᱤᱛᱤ ᱛᱟᱞᱟ ᱨᱮᱜᱮ ᱟᱵᱚ ᱱᱚᱣᱟ ᱯᱚᱪᱷᱤᱢ ᱵᱟᱝᱞᱟ ᱨᱮᱱ ᱟᱨ ᱢᱤᱫ ᱡᱟᱹᱛᱤ, ᱡᱟᱦᱟᱸᱭ ᱠᱚᱫᱚ ᱠᱩᱲᱢᱤ ᱡᱟᱹᱛᱤ, ᱡᱟᱦᱟᱸᱭ ᱠᱚᱫᱚ ᱵᱤᱥᱮᱥ ᱠᱚᱨᱮ ᱯᱩᱨᱩᱞᱤᱭᱟ, ᱵᱟᱸᱠᱩᱲᱟ, ᱡᱷᱟᱲᱜᱨᱟᱢ, ᱢᱮᱫᱽᱱᱤᱯᱩᱨ ᱟᱨ ᱩᱛᱛᱚᱨ ᱵᱚᱝᱜᱚ ᱨᱮ ᱢᱤᱫ ᱵᱟᱨ ᱡᱟᱭᱜᱟ ᱨᱮ ᱢᱮᱱᱟᱜ ᱠᱚᱣᱟ, ᱱᱩᱠᱩ ᱠᱩᱲᱢᱤ ᱡᱟᱹᱛᱤ ᱟᱠᱚ ᱠᱚ ᱞᱟᱹᱭᱫᱟ, "ᱟᱞᱮ ᱟᱹᱫᱤᱵᱟᱹᱥᱤ ᱞᱮ ᱛᱟᱦᱮᱸ ᱠᱟᱱᱟ, ᱟᱨᱦᱚᱸ ᱞᱮ ᱟᱹᱫᱤᱵᱟᱹᱥᱤᱭᱟ᱾" ᱢᱮᱱᱠᱷᱟᱱ ᱟᱵᱚ ᱡᱟᱦᱟᱸᱭ ᱠᱩᱲᱵᱤ ᱮᱞᱟᱠᱟ ᱨᱮᱵᱚᱱ ᱛᱟᱦᱮᱱᱟ, ᱥᱮ ᱠᱩᱲᱵᱤ ᱮᱞᱟᱠᱟ ᱨᱮ ᱡᱟᱦᱟᱸᱭ ᱟᱵᱚᱨᱮᱱ ᱟᱹᱫᱤᱵᱟᱹᱥᱤ ᱠᱚ ᱢᱤᱫ ᱥᱟᱶᱛᱮ ᱛᱟᱦᱮᱱᱟ, ᱩᱱᱠᱩ ᱵᱷᱟᱜᱮ ᱴᱷᱤᱠ ᱵᱚᱱ ᱵᱟᱰᱟᱭᱟ ᱡᱮ ᱠᱩᱲᱵᱤ ᱠᱚᱫᱚ ᱪᱮᱫ ᱞᱮᱠᱟᱱ ᱟᱹᱫᱤᱵᱟᱹᱥᱤ ᱠᱟᱱᱟ ᱠᱚ, ᱠᱩᱲᱵᱤ ᱠᱚᱣᱟᱜ ᱡᱟᱦᱟᱸ ᱴᱨᱟᱭᱵᱮᱞ ᱥᱴᱮᱴᱟᱥ ᱪᱮᱫ ᱞᱮᱠᱟᱱ ᱠᱟᱱᱟ, ᱚᱱᱟ ᱠᱚ ᱧᱮᱞ ᱞᱮᱠᱷᱟᱱ ᱜᱮ ᱵᱩᱡᱷᱟᱹᱜᱼᱟ ᱡᱮ ᱠᱩᱲᱵᱤ ᱫᱚᱠᱚ ᱟᱹᱫᱤᱵᱟᱹᱥᱤ ᱠᱟᱱᱟ ᱥᱮ ᱵᱟᱝ᱾ ᱟᱵᱚᱨᱮᱱ ᱡᱟᱦᱟᱸᱭ ᱵᱤᱵᱷᱤᱱᱱᱚ ᱟᱹᱫᱤᱵᱟᱹᱥᱤ ᱚᱨᱜᱟᱱᱟᱭᱡᱮᱥᱚᱱ ᱨᱮᱱ ᱡᱟᱦᱟᱸᱭ ᱱᱮᱛᱨᱤᱛᱛᱚ ᱠᱚ, ᱱᱩᱠᱩ ᱠᱚ ᱢᱚᱱᱮ ᱟᱠᱟᱫ ᱛᱟᱵᱚᱱᱟ ᱥᱮ ᱟᱵᱚᱣᱟᱜ, ᱩᱱᱠᱩᱣᱟᱜ ᱡᱩᱫᱤ ᱠᱚ ᱟᱹᱫᱤᱵᱟᱹᱥᱤᱭᱟ, ᱟᱵᱚ ᱡᱮ ᱚᱠᱟ ᱥᱚᱝᱠᱚᱴ ᱨᱮᱵᱚᱱ ᱯᱟᱲᱟᱜᱼᱟ, ᱱᱚᱣᱟ ᱠᱚ ᱵᱩᱡᱽ ᱛᱤᱭᱳᱜ ᱠᱟᱫᱟ᱾ ᱱᱚᱣᱟ ᱠᱷᱟᱹᱛᱤᱨ ᱛᱮᱜᱮ ᱛᱮᱦᱮᱧ ᱩᱱᱠᱩ ᱡᱟᱛᱮ ᱟᱞᱚ ᱠᱚ ᱟᱹᱫᱤᱵᱟᱹᱥᱤ ᱫᱟᱲᱮᱭᱟᱜ ᱢᱟ ᱟᱨ ᱠᱟᱞᱪᱟᱨᱟᱞ ᱨᱤᱥᱟᱨᱪ ᱤᱱᱥᱴᱤᱴᱤᱭᱩᱴ ᱵᱮᱣᱦᱟᱨ ᱠᱟᱛᱮ ᱥᱮ ᱱᱩᱠᱩ ᱪᱟᱯ ᱮᱢ ᱠᱟᱛᱮ ᱥᱮ ᱱᱩᱠᱩ ᱯᱨᱚᱵᱷᱟᱵᱤᱛᱚ ᱠᱟᱛᱮ ᱟᱠᱚᱣᱟᱜ ᱡᱟᱦᱟᱸ ᱴᱨᱟᱭᱵᱮᱞ ᱥᱴᱮᱴᱟᱥ ᱨᱮᱱᱟᱜ ᱡᱟᱦᱟᱸ ᱨᱤᱯᱳᱨᱴ ᱠᱚ, ᱱᱚᱣᱟ ᱠᱚ ᱵᱷᱩᱞ ᱵᱷᱟᱞ ᱟᱞᱚ ᱠᱚ ᱠᱳᱞ ᱢᱟ, ᱱᱚᱣᱟ ᱠᱷᱟᱹᱛᱤᱨ ᱛᱮᱜᱮ ᱛᱮᱦᱮᱧ ᱰᱮᱯᱩᱴᱮᱥᱚᱱ᱾ ᱛᱮᱦᱮᱧ ᱧᱮᱞᱚᱜ ᱠᱟᱱᱟ ᱠᱩᱲᱢᱤ ᱡᱟᱹᱛᱤ ᱨᱮᱱ ᱦᱚᱲ ᱠᱚ ᱥᱳᱥᱟᱞ ᱢᱤᱰᱤᱭᱟ ᱛᱟᱞᱟᱛᱮ ᱟᱵᱚᱨᱮᱱ ᱟᱹᱜᱩᱣᱟᱹᱱ ᱠᱚ ᱪᱮᱛᱟᱱ ᱟᱠᱨᱚᱢᱚᱱ ᱠᱚ ᱟᱹᱜᱩᱭᱮᱫᱟ᱾ ᱱᱚᱣᱟ ᱵᱟᱨᱮᱛᱮ ᱪᱮᱫ ᱮᱢ ᱢᱮᱱ ᱠᱮᱭᱟ ᱜᱚᱢᱠᱮ? ᱦᱮᱸ, ᱛᱮᱦᱮᱧ ᱠᱩᱲᱵᱤ ᱠᱚ ᱵᱤᱥᱮᱥ ᱠᱚᱨᱮ ᱤᱧ ᱤᱧᱟᱹᱜ ᱠᱟᱛᱷᱟ ᱜᱤᱧ ᱞᱟᱹᱭᱟ, ᱡᱟᱦᱟᱸ ᱮᱞᱟᱠᱟ ᱨᱤᱧ ᱛᱟᱦᱮᱱᱟ, ᱤᱧᱟᱹᱜ ᱥᱟᱢᱟᱝ ᱥᱮᱫ ᱦᱚᱸ ᱠᱩᱲᱵᱤ, ᱛᱟᱭᱚᱢ ᱥᱮᱫ ᱠᱩᱲᱵᱤ, ᱞᱮᱸᱜᱟ ᱥᱮᱫ ᱠᱩᱲᱵᱤ, ᱡᱚᱡᱚᱢ ᱥᱮᱫ ᱠᱩᱲᱢᱤ᱾ ᱚᱱᱠᱟᱜᱮ ᱵᱤᱥᱮᱥ ᱠᱚᱨᱮ ᱟᱵᱚᱨᱮᱱ ᱯᱩᱨᱩᱞᱤᱭᱟᱹ, ᱡᱷᱟᱲᱜᱨᱟᱢ, ᱢᱮᱫᱽᱱᱤᱯᱩᱨ, ᱡᱷᱟᱲᱜᱨᱟᱢ, ᱱᱚᱝᱠᱟᱱ ᱟᱹᱰᱤ ᱟᱵᱚᱨᱮᱱ ᱥᱟᱱᱛᱟᱲ ᱠᱚ ᱥᱟᱞᱟᱜ ᱠᱩᱲᱢᱤ ᱠᱚ ᱢᱮᱱᱟᱜ ᱠᱚᱣᱟ᱾ ᱢᱮᱱᱠᱷᱟᱱ ᱟᱵᱚ ᱠᱚ ᱛᱟᱞᱟᱨᱮ ᱢᱤᱫᱴᱟᱝ ᱥᱚᱦᱟᱵᱚᱥᱛᱷᱟᱱ ᱢᱮᱱᱟᱜᱼᱟ, ᱵᱷᱟᱛᱨᱤᱛᱛᱚ ᱵᱳᱫᱷ ᱢᱮᱱᱟᱜᱼᱟ᱾ ᱢᱮᱱᱠᱷᱟᱱ ᱚᱱᱠᱟᱱ ᱯᱚᱨᱤᱥᱛᱷᱤᱛᱤ ᱨᱮᱜᱮ ᱟᱠᱚᱣᱟᱜ ᱫᱟᱹᱵᱤ ᱡᱚᱠᱷᱚᱱ ᱟᱵᱚ ᱵᱚ ᱵᱤᱨᱳᱫᱷ ᱮᱫᱟ, ᱟᱵᱚᱨᱮᱱ ᱱᱮᱛᱨᱤᱛᱛᱚ ᱠᱚ, ᱵᱤᱥᱮᱥ ᱠᱚᱨᱮ ᱡᱟᱦᱟᱸᱭ ᱯᱷᱮᱠ ᱮᱥᱴᱤ ᱥᱟᱨᱴᱤᱯᱷᱤᱠᱮᱴ ᱞᱟᱹᱲᱦᱟᱹᱭ ᱫᱟᱠᱚ, ᱟᱵᱚᱨᱮᱱ ᱱᱚᱰᱮ ᱵᱟᱞᱚᱠ ᱨᱟᱢ ᱥᱚᱨᱮᱱ ᱫᱟᱫᱟ ᱢᱮᱱᱟᱜ ᱟᱠᱟᱫᱮᱭᱟ, ᱢᱤᱛᱟᱱ ᱴᱩᱰᱩ ᱢᱮᱱᱟᱜ ᱟᱠᱟᱫᱮᱭᱟ, ᱱᱚᱰᱮ ᱟᱵᱚᱨᱮᱱ ᱨᱚᱛᱚᱱᱞᱟᱞ ᱦᱟᱸᱥᱫᱟ ᱜᱚᱢᱠᱮ ᱢᱮᱱᱟᱜ ᱟᱠᱟᱫᱮᱭᱟ, ᱟᱵᱚᱨᱮᱱ ᱛᱚᱯᱚᱱ ᱥᱚᱨᱫᱟᱨ ᱢᱮᱱᱟᱜ ᱟᱠᱟᱫᱮᱭᱟ, ᱮᱢᱚᱱᱠᱤ ᱤᱧ ᱦᱚᱸ ᱢᱟᱭᱤᱠ ᱥᱟᱵ ᱠᱟᱛᱮ ᱱᱚᱝᱠᱟ ᱠᱚ ᱢᱮᱢᱮᱱ ᱠᱟᱱᱟ, ᱥᱳᱥᱟᱞ ᱢᱤᱰᱤᱭᱟ ᱨᱮᱠᱚ ᱞᱟᱹᱭ ᱮᱫᱟ ᱡᱮ ᱪᱷᱮᱲᱮ ᱠᱚᱛᱷᱟ ᱵᱚᱞᱟ ᱦᱚᱵᱮ ᱱᱟ, ᱚᱠᱟ ᱨᱮᱠᱚ ᱞᱟᱹᱭ ᱮᱫᱟ, ᱚᱠᱟ ᱨᱮᱫᱚ ᱯᱟᱨᱥᱳᱱᱟᱞ ᱟᱠᱨᱚᱢᱚᱱ ᱞᱟᱹᱭ ᱫᱟᱠᱚ, ᱱᱩᱠᱩ ᱦᱚᱸ, ᱱᱩᱠᱩ ᱨᱮᱱ ᱚᱲᱟᱜ ᱨᱮᱱ ᱦᱚᱲ ᱦᱚᱸ ᱢᱚᱱᱥᱟ ᱯᱩᱡᱟᱹᱭᱟᱠᱚ, ᱱᱩᱠᱩ ᱫᱚ ᱥᱟᱥᱟᱝ ᱫᱟᱹᱲᱤ ᱵᱟᱝ ᱛᱟᱦᱮᱸ ᱠᱟᱱ ᱛᱟᱠᱚᱣᱟ, ᱱᱩᱠᱩ ᱫᱚ ᱥᱚᱵᱩᱡ ᱠᱚ ᱫᱟᱹᱲᱤ ᱛᱟᱦᱮᱸᱫ᱾ ᱢᱤᱫᱴᱟᱝ ᱯᱟᱨᱥᱳᱱᱟᱞ ᱟᱠᱨᱚᱢᱚᱱ ᱥᱩᱫᱷᱩ ᱫᱚ ᱵᱟᱝ, ᱢᱤᱫᱴᱟᱝ ᱟᱠᱚᱣᱟᱜ ᱡᱟᱦᱟᱸ ᱟᱥᱞᱤ ᱢᱩᱫᱽᱫᱟ, ᱚᱸᱰᱮ ᱠᱷᱚᱱ ᱥᱟᱦᱟ ᱠᱟᱛᱮ ᱵᱮᱠᱛᱤ ᱟᱠᱨᱚᱢᱚᱱ ᱨᱮᱠᱚ ᱟᱬᱜᱚ ᱟᱠᱟᱱᱟ᱾ ᱟᱫᱚ ᱱᱚᱝᱠᱟᱱ ᱯᱚᱨᱤᱥᱛᱷᱤᱛᱤ ᱫᱚ ᱵᱚᱛᱚᱨ ᱨᱮᱱᱟᱜ ᱪᱮᱫ ᱦᱚᱸ ᱵᱟᱝ ᱠᱟᱱᱟ᱾ ᱩᱱᱠᱩ ᱟᱠᱚᱣᱟᱜ ᱰᱟᱦᱟᱨ ᱠᱷᱚᱱ ᱠᱚ ᱦᱟᱱᱛᱮ ᱱᱟᱛᱮ ᱟᱠᱟᱱᱟ, ᱚᱱᱟ ᱛᱮᱜᱮ ᱵᱮᱠᱛᱤᱜᱚᱛᱚ ᱟᱠᱨᱚᱢᱚᱱ ᱠᱚ ᱮᱦᱚᱵ ᱟᱠᱟᱫᱟ᱾ ᱛᱮᱦᱮᱧ ᱡᱚᱠᱷᱚᱱ ᱥᱤᱟᱨᱟᱭ ᱚᱯᱷᱤᱥ ᱨᱮ ᱰᱮᱯᱩᱴᱮᱥᱚᱱ ᱱᱮᱰᱟ ᱟᱠᱟᱱᱟ, ᱫᱚᱥᱨᱟ ᱫᱷᱟᱨᱮ ᱮᱱᱠᱷᱟᱱ ᱧᱮᱞᱚᱜ ᱠᱟᱱᱟ ᱨᱮᱡᱤᱥᱴᱟᱨ ᱯᱟᱨᱜᱟᱱᱟ ᱢᱚᱦᱚᱞ ᱜᱚᱱᱚ ᱰᱮᱯᱩᱴᱮᱥᱚᱱ ᱠᱟᱹᱢᱤ ᱦᱚᱨᱟᱭ ᱥᱟᱵ ᱟᱠᱟᱫᱼᱟ᱾ ᱪᱮᱫ ᱮᱢ ᱢᱮᱱ ᱠᱮᱭᱟ ᱜᱚᱢᱠᱮ? ᱦᱮᱸ, ᱛᱮᱦᱮᱧ ᱡᱟᱦᱟᱸ ᱧᱮᱞᱚᱜ ᱠᱟᱱᱟ ᱡᱮ ᱛᱮᱦᱮᱧ 27ᱥᱮ ᱥᱮᱯᱴᱮᱢᱵᱚᱨ ᱠᱳᱞᱠᱟᱛᱟ ᱥᱤᱟᱨᱟᱭ ᱫᱚᱯᱛᱚᱨ ᱨᱮ ᱤᱭᱩᱱᱟᱭᱴᱮᱰ ᱯᱷᱳᱨᱟᱢ ᱰᱮᱯᱩᱴᱮᱥᱚᱱ ᱮ ᱦᱚᱦᱚ ᱟᱠᱟᱫᱟ, ᱱᱚᱣᱟ ᱫᱚ ᱢᱚᱱᱮ ᱦᱚᱭ ᱯᱮ ᱯᱩᱱ ᱪᱟᱸᱫᱚ ᱠᱷᱚᱱ ᱵᱚᱱ ᱵᱟᱰᱟᱭ ᱛᱟᱦᱮᱸᱫ᱾ ᱢᱮᱱᱠᱷᱟᱱ ᱚᱱᱠᱟᱱ ᱢᱤᱫ ᱟᱵᱚᱦᱟᱣᱟ ᱨᱮᱜᱮ ᱤᱧ ᱫᱚ ᱚᱠᱚᱭ ᱥᱚᱝᱜᱚᱴᱷᱚᱱ ᱵᱤᱨᱳᱫᱷ ᱨᱮᱦᱚᱸ ᱵᱟᱹᱧ ᱨᱚᱲᱟ, ᱚᱠᱚᱭ ᱥᱚᱝᱜᱚᱴᱷᱚᱱ ᱱᱮᱛᱨᱤᱛᱛᱚ ᱵᱤᱨᱳᱫᱷ ᱨᱮᱦᱚᱸ ᱢᱤᱫᱴᱟᱝ ᱠᱟᱛᱷᱟ ᱵᱟᱹᱧ ᱞᱟᱹᱭᱟ᱾ ᱠᱷᱟᱹᱞᱤ ᱱᱤᱭᱟᱹ ᱴᱩᱠᱩᱧ ᱢᱮᱱᱟ ᱡᱮ ᱛᱮᱦᱮᱧ ᱤᱭᱩᱱᱟᱭᱴᱮᱰ ᱯᱷᱳᱨᱟᱢ ᱢᱤᱫᱴᱟᱝ ᱫᱟᱹᱵᱤ ᱟᱛᱮᱫ, ᱡᱟᱦᱟᱸ ᱫᱟᱹᱵᱤ ᱫᱚ ᱛᱟᱢᱟᱢ ᱟᱹᱫᱤᱵᱟᱹᱥᱤ ᱠᱚᱣᱟᱜ ᱫᱟᱹᱵᱤ ᱠᱟᱱᱟ, ᱟᱹᱫᱤᱵᱟᱹᱥᱤ ᱠᱚᱣᱟᱜ ᱚᱥᱛᱤᱛᱛᱚ ᱨᱚᱠᱠᱷᱟ ᱨᱮᱱᱟᱜ ᱫᱟᱹᱵᱤ ᱠᱟᱱᱟ, ᱡᱟᱹᱛᱤ ᱥᱚᱛᱛᱟ ᱨᱚᱠᱠᱷᱟ ᱨᱮᱱᱟᱜ ᱫᱟᱹᱵᱤ ᱠᱟᱱᱟ, ᱟᱵᱚᱨᱮᱱ ᱵᱚᱝᱥᱚ ᱵᱩᱱᱤᱭᱟᱹᱫ ᱠᱚᱣᱟᱜ ᱨᱚᱠᱠᱷᱟ ᱨᱮᱱᱟᱜ ᱫᱟᱹᱵᱤ ᱠᱟᱱᱟ, ᱚᱱᱠᱟᱱ ᱢᱤᱫ ᱰᱮᱯᱩᱴᱮᱥᱚᱱ ᱫᱤᱱ ᱨᱮᱜᱮ ᱟᱨ ᱢᱤᱫ ᱢᱚᱦᱚᱞ ᱞᱟᱹᱭ ᱢᱮ, ᱥᱚᱝᱜᱚᱴᱷᱚᱱ ᱞᱟᱹᱭ ᱢᱮ, ᱮᱥᱳᱥᱤᱭᱮᱥᱚᱱ ᱞᱟᱹᱭ ᱢᱮ, ᱨᱮᱡᱤᱥᱴᱟᱨᱰ ᱞᱟᱹᱭ ᱢᱮ, ᱡᱟᱦᱟᱸᱭ ᱜᱮ ᱦᱩᱭ ᱦᱚᱪᱚᱱ, ᱡᱟᱦᱟᱸ ᱠᱚ ᱰᱮᱯᱩᱴᱮᱥᱚᱱ ᱮᱫᱟ, ᱚᱱᱟ ᱰᱮᱯᱩᱴᱮᱥᱚᱱ ᱫᱚ ᱟᱠᱚ ᱞᱮᱠᱟᱛᱮ ᱦᱚᱭᱛᱳ ᱴᱷᱤᱠ ᱜᱮᱭᱟ, ᱢᱮᱱᱠᱷᱟᱱ ᱩᱱᱠᱩ ᱫᱚ ᱛᱮᱦᱮᱧ ᱛᱟᱢᱟᱢ ᱟᱹᱫᱤᱵᱟᱹᱥᱤ ᱴᱷᱮᱱ ᱚᱠᱟ ᱞᱮᱠᱟ ᱪᱚ ᱵᱷᱟᱭᱟᱫᱤ ᱢᱤᱫᱴᱟᱝ ᱪᱤᱱᱛᱟᱹ ᱵᱷᱟᱵᱽᱱᱟ ᱨᱮ ᱱᱚᱝᱠᱟ ᱠᱚ ᱰᱮᱯᱩᱴᱮᱥᱚᱱ ᱠᱮᱫᱟ᱾ ᱰᱮᱯᱩᱴᱮᱥᱚᱱ ᱫᱟᱲᱮ ᱠᱮᱭᱟ ᱠᱚ, ᱤᱧ ᱫᱚ ᱚᱠᱚᱭ ᱥᱚᱝᱜᱚᱴᱷᱚᱱᱟᱜ ᱫᱟᱹᱵᱤ ᱵᱤᱨᱩᱫᱽ ᱨᱮ ᱵᱟᱹᱱᱩᱧᱟ, ᱩᱱᱠᱩ ᱫᱟᱹᱵᱤ ᱠᱚ ᱢᱚᱱᱮᱭᱮᱫᱟ ᱠᱚᱨᱟᱣ, ᱢᱮᱱᱠᱷᱟᱱ ᱛᱮᱦᱮᱧ ᱵᱟᱝ ᱠᱚᱨᱟᱣ ᱞᱮᱠᱷᱟᱱ ᱜᱮ ᱱᱟᱯᱟᱭ ᱠᱚᱜᱼᱟ᱾ ᱦᱳᱭ, ᱟᱫᱚ ᱜᱚᱢᱠᱮ, ᱛᱮᱦᱮᱧᱟᱜ ᱰᱮᱯᱩᱴᱮᱥᱚᱱ ᱤᱫᱤ ᱠᱟᱛᱮ ᱢᱩᱪᱟᱹᱫ ᱨᱮ ᱪᱮᱫ ᱮᱢ ᱢᱮᱱ ᱠᱮ ᱛᱟᱵᱚᱱᱟ? ᱛᱮᱦᱮᱧ ᱡᱟᱦᱟᱸ ᱯᱚᱨᱤᱥᱛᱷᱤᱛᱤ ᱛᱤᱸᱜᱩ ᱟᱠᱟᱱᱟ, ᱟᱵᱚ ᱫᱚ ᱢᱮᱫ ᱥᱟᱢᱟᱝ ᱨᱮᱵᱚᱱ ᱧᱮᱧᱟᱢ ᱮᱫᱟ ᱯᱷᱮᱠ ST certificate, ᱦᱟᱸᱰᱮ ᱱᱟᱰᱮ ᱚᱠᱚᱭ ᱪᱟᱹᱠᱨᱤ ᱠᱟᱱᱟᱭ, ᱚᱠᱚᱭ ᱦᱟᱛᱟᱣ ᱮᱫᱟᱭ, ᱚᱠᱚᱭ SSC ᱨᱮ ᱯᱮᱱᱮᱞᱚᱜ ᱠᱟᱱᱟᱭ᱾ ᱟᱨ ᱚᱱᱟ ᱵᱟᱦᱮᱨ ᱨᱮᱦᱚᱸ ᱟᱨᱚ ᱢᱮᱱᱟᱜ ᱠᱚᱣᱟ ᱡᱟᱦᱟᱸᱭ ᱠᱟᱹᱢᱤ ᱠᱟᱹᱢᱤ ᱛᱮᱠᱚ ᱦᱟᱲᱟᱢ ᱮᱱᱟ, ᱚᱱᱟ ᱵᱟᱦᱮᱨ ᱨᱮᱦᱚᱸ ᱢᱮᱱᱟᱜ ᱠᱚᱣᱟ ᱡᱟᱦᱟᱸᱭ ᱱᱤᱛᱚᱜ ᱠᱚ ᱨᱤᱠᱨᱩᱴᱚᱜ ᱠᱟᱱᱟ᱾ ᱚᱱᱟ ᱠᱚ ᱯᱟᱸᱡᱟ ᱛᱩᱫ ᱜᱮ ᱛᱮᱦᱮᱧ ᱟᱵᱚᱣᱟᱜ ᱥᱟᱱᱟᱢ ᱥᱚᱝᱜᱚᱴᱷᱚᱱ, ᱥᱟᱱᱟᱢ ᱟᱹᱫᱤᱵᱟᱹᱥᱤ ᱦᱚᱲᱟᱜ ᱠᱟᱹᱢᱤ ᱠᱟᱱᱟ᱾ ᱟᱫᱚ ᱫᱚᱨᱠᱟᱨ ᱯᱟᱲᱟᱣ ᱞᱮᱱᱠᱷᱟᱱ ᱫᱟᱨᱟᱭ ᱠᱟᱱ ᱫᱤᱱ ᱨᱮ ᱠᱷᱟᱹᱞᱤ CRI ᱫᱚᱯᱛᱚᱨ ᱫᱚ ᱵᱟᱝ, ᱠᱷᱟᱹᱞᱤ ᱥᱴᱮᱴ ᱜᱚᱵᱷᱚᱨᱱᱢᱮᱱᱴ ᱵᱤᱨᱩᱫᱷ ᱫᱚ ᱵᱟᱝ, ᱠᱷᱟᱹᱞᱤ ᱞᱳᱠᱟᱞ ᱮᱰᱢᱤᱱᱤᱥᱴᱨᱮᱥᱚᱱ ᱵᱤᱨᱩᱫᱷ ᱫᱚ ᱵᱟᱝ, ᱫᱟᱨᱟᱭ ᱠᱟᱱ ᱫᱤᱱ ᱨᱮ ᱚᱱᱠᱟᱱ ᱯᱚᱨᱤᱥᱛᱷᱤᱛᱤ ᱡᱩᱫᱤ ᱦᱤᱡᱩᱜᱼᱟ, ᱛᱟᱢᱟᱢ ᱟᱹᱫᱤᱵᱟᱹᱥᱤ ᱥᱚᱝᱜᱚᱴᱷᱚᱱ ᱠᱚ ᱱᱮᱛᱨᱤᱛᱵ ᱠᱚ ᱱᱤᱥᱪᱤᱛ ᱵᱷᱟᱵᱮ ᱚᱱᱠᱟ ᱠᱚ ᱪᱤᱱᱛᱟᱹ ᱵᱷᱟᱵᱽᱱᱟᱭ ᱛᱟᱵᱚᱱᱟ᱾ ᱚᱵᱚᱥᱥᱳᱭ ᱰᱮᱯᱩᱴᱮᱥᱚᱱ ᱦᱩᱭᱩᱜᱼᱟ, ᱚᱵᱚᱥᱥᱳᱭ ᱠᱟᱹᱢᱤ ᱦᱚᱨᱟ ᱞᱟᱹᱜᱩ ᱦᱩᱭᱩᱜᱼᱟ᱾